ᱫᱟᱭᱟ ᱜᱮ ᱧᱮᱞᱚᱜ ᱠᱟᱱᱟᱭ, ᱠᱟᱹᱢᱤ ᱪᱟᱞᱟᱣ ᱞᱮᱱᱟᱭ᱾ ᱠᱟᱹᱢᱤ ᱪᱟᱞᱟᱣ ᱞᱮᱱᱟᱹᱧ ᱟᱨ ᱠᱟᱹᱢᱤ ᱪᱟᱵᱟ ᱠᱟᱛᱮ ᱱᱚᱰᱮ ᱫᱩᱲᱩᱵ ᱟᱠᱟᱱᱟᱹᱧ ᱵᱚᱥ ᱛᱟᱺᱜᱤ ᱛᱟᱺᱜᱤ ᱨᱮ᱾ ᱦᱮᱡ, ᱦᱮᱡ᱾ ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ᱾ ᱡᱚᱦᱟᱨ ᱜᱮ, ᱤᱧ ᱩᱨᱢᱤᱞᱟ ᱢᱟᱨᱟᱱᱰᱤ᱾ ᱟᱨ ᱛᱮᱦᱮᱧ ᱫᱚ ᱢᱮᱱᱟᱜ ᱞᱮᱭᱟ ᱚᱠᱟᱨᱮ? ᱵᱟᱝᱟ, ᱵᱟᱝᱟ, ᱢᱤᱥᱴᱮᱠ ᱠᱟᱱᱟ᱾ ᱟᱨ ᱢᱤᱫᱴᱮᱱ ᱱᱟᱣᱟ ᱵᱷᱤᱰᱤᱭᱳ ᱵᱞᱚᱜ ᱨᱮ ᱥᱟᱹᱜᱩᱱ ᱫᱟᱨᱟᱢ᱾ ᱟᱨ ᱟᱞᱮ ᱫᱚ ᱢᱮᱱᱟᱜ ᱞᱮᱭᱟ ᱱᱤᱛᱚᱝ ᱡᱟᱢᱥᱮᱫᱽᱯᱩᱨ, ᱪᱮᱫ, ᱵᱷᱩᱭᱟᱹ ᱜᱚᱰᱟ᱾ ᱵᱷᱩᱭᱟᱹ ᱜᱚᱰᱟ, ᱵᱟᱨᱤᱯᱟᱫᱟ ᱵᱷᱩᱭᱟᱹ ᱜᱚᱰᱟ ᱨᱮ ᱢᱮᱱᱟᱜ ᱞᱤᱧᱟ᱾ ᱟᱨ ᱟᱞᱮᱭᱟᱜ ᱢᱤᱫᱴᱟᱝ ᱟᱫᱷᱟ ᱥᱮᱨᱮᱧ ᱥᱩᱴᱤᱝ ᱞᱮᱫᱼᱟ ᱠᱚ ᱱᱩᱠᱩ ᱩᱨᱢᱤᱞᱟ ᱛᱟᱠᱚ, ᱚᱱᱟ ᱥᱮᱨᱮᱧ ᱛᱮᱦᱮᱧ ᱠᱚ ᱠᱚᱢᱯᱞᱤᱴ ᱮᱫᱼᱟ ᱱᱟᱦᱟᱜ᱾ ᱟᱨ ᱱᱚᱰᱮ ᱞᱮ ᱦᱮᱡ ᱟᱠᱟᱱᱟ ᱛᱤᱠᱤᱱ ᱡᱚᱠᱷᱟ᱾ ᱟᱨ ᱚᱱᱟ ᱥᱮᱨᱮᱧ ᱫᱚ ᱡᱟᱢᱥᱮᱫᱽᱯᱩᱨ ᱨᱮᱠᱚ ᱥᱩᱴ ᱞᱮᱫᱼᱟ, ᱫᱚᱥᱢᱚᱛ ᱟᱨ ᱱᱩᱭᱟᱜ᱾ ᱟᱨ ᱛᱮᱦᱮᱧ ᱟᱨ ᱱᱚᱣᱟ ᱵᱷᱤᱰᱤᱭᱳ ᱫᱚ HS production ᱨᱮ ᱦᱤᱡᱩᱜᱼᱟ᱾ ᱥᱚᱧᱡᱩ ᱯᱷᱤᱞᱢᱥ ᱯᱨᱚᱰᱟᱠᱥᱚᱱ ᱪᱮ? HS production. SS? HS production. HS. ᱛᱚ, HS full form? Production. Hansda and Soren film production. Hansda and Soren film production. Yes. ᱚ, ᱟᱪᱪᱷᱟ, ᱟᱪᱪᱷᱟ᱾ ᱟᱨ ᱱᱚᱰᱮ ᱢᱮᱱᱟᱭᱟ ᱨᱟᱡᱮᱱᱫᱨᱚ ᱥᱚᱨᱮᱱ, ᱫᱚᱥᱢᱚᱱᱛ ᱦᱟᱸᱥᱫᱟ, ᱥᱚᱧᱡᱩ ᱢᱟᱨᱰᱤ, ᱩᱨᱢᱤᱞᱟ ᱢᱟᱨᱰᱤ, ᱡᱷᱩᱱᱟ ᱥᱤᱝ ᱵᱟᱨᱤ, ᱤᱧ ᱜᱮ ᱞᱚᱵᱚ ᱦᱟᱸᱥᱫᱟ᱾ ᱟᱨ, ᱦᱳᱭ᱾ ᱟᱨ ᱛᱤᱠᱤᱱ ᱡᱚᱠᱷᱟᱜ ᱥᱤᱛᱩᱝ ᱥᱤᱛᱩᱝ ᱞᱮ ᱦᱮᱡ ᱟᱠᱟᱱᱟ᱾ ᱦᱳᱭ, ᱧᱮᱞ ᱦᱟᱛᱟᱲ ᱯᱮ ᱵᱞᱚᱜ᱾ ᱭᱮᱥ᱾ ᱟᱨ ᱪᱮᱫ ᱞᱮᱠᱟ ᱢᱮᱱᱟᱜ ᱯᱮᱭᱟ ᱟᱯᱮ ᱡᱷᱚᱛᱚ ᱦᱚᱲ? ᱟᱥᱟ ᱛᱟᱦᱮᱱ ᱠᱟᱹᱱᱟᱹᱧ ᱟᱯᱮ ᱡᱷᱚᱛᱚ ᱦᱚᱲ ᱵᱮᱥ ᱨᱮᱜᱮ ᱛᱟᱦᱮᱱ ᱯᱮ᱾ ᱨᱮᱰᱤ? ᱨᱮᱰᱤ? ᱨᱳᱞ᱾ ᱨᱳᱞ᱾ ᱪᱚᱞᱚ᱾ ᱮᱠᱥᱚᱱ᱾ ᱵᱟᱥ, ᱠᱩᱞᱤ ᱵᱤᱱ᱾ ᱫᱟᱜ ᱞᱩ ᱵᱟᱝ ᱪᱟᱞᱟᱣ ᱦᱩᱭᱩᱜᱼᱟ, ᱨᱩᱣᱟᱹᱲ ᱢᱮ᱾ ᱵᱟᱹᱪᱩᱜᱼᱟ ᱚᱲᱟᱜ ᱨᱮ ᱫᱟᱜ᱾ ᱨᱩᱣᱟᱹᱲ ᱢᱮᱧ ᱢᱮᱛᱟᱢ ᱠᱟᱱᱟ ᱚᱲᱟᱜ᱾ ᱫᱮᱠᱷ ᱠᱮᱭᱟ, ᱦᱟᱸ, ᱵᱟᱭ ᱪᱟᱞᱟᱜᱼᱟ᱾ ᱛᱤᱠᱤᱱ ᱡᱚᱠᱷᱟ ᱮᱠᱪᱩᱭᱮᱞᱤ ᱥᱮᱛᱟᱜ ᱫᱟᱠᱟ ᱚᱠᱟᱨᱮ ᱯᱟᱞᱩ ᱫᱟ ᱛᱟᱠᱚ ᱚᱲᱟᱜ ᱨᱤᱧ ᱡᱚᱢ ᱞᱮᱜᱼᱟ, ᱛᱟᱨᱯᱚᱨᱮ ᱛᱮᱦᱮᱧ ᱫᱚ ᱦᱟᱯᱩ ᱵᱷᱟᱭ ᱛᱟᱠᱚ ᱚᱲᱟᱜ ᱨᱮ ᱡᱚᱢᱮᱜ ᱟᱹᱧ ᱦᱟᱸᱜ᱾ ᱟᱨ ᱪᱮᱫᱟᱜ, ᱪᱮᱫ ᱦᱟᱹᱠᱩ ᱩᱛᱩ ᱞᱮᱫ ᱠᱚᱣᱟ ᱛᱮᱦᱮᱧ ᱦᱟᱯᱩ ᱵᱷᱟᱭ, ᱦᱟᱯᱩ ᱵᱷᱟᱭᱤᱧ ᱢᱮᱱᱮᱫᱼᱟ, ᱤᱭᱟᱹ, ᱯᱟᱞᱩ ᱵᱷᱟᱭ ᱟᱡ ᱵᱟᱹᱦᱩ᱾ ᱛᱟᱨᱯᱚᱨᱮ ᱨᱟᱡᱮᱱᱫᱨᱚ, ᱤᱧ, ᱟᱞᱮ ᱡᱚᱛᱚ ᱦᱚᱲ ᱡᱚᱢ ᱛᱚᱨᱟ ᱞᱮᱜᱼᱟ ᱚᱸᱰᱮ ᱠᱷᱚᱱ᱾ ᱟᱨ ᱛᱟᱨᱯᱚᱨᱮ ᱵᱟᱞᱮ ᱡᱚᱢ ᱞᱮᱜᱼᱟ, ᱩᱨᱢᱤᱞᱟ ᱛᱟᱠᱚ ᱪᱚᱸᱫᱟ ᱟᱠᱟᱫ ᱜᱮᱭᱟ ᱠᱚ, ᱟᱫᱚ ᱱᱚᱰᱮ ᱥᱩᱴᱤᱝ ᱞᱮ ᱦᱮᱡ ᱮᱱ ᱠᱷᱟᱱ ᱟᱨ ᱚᱠᱚᱭ ᱡᱚᱢᱮᱜᱼᱟ ᱱᱟᱦᱟᱜ᱾ ᱦᱮᱡ ᱟᱠᱟᱱᱟᱞᱮ, ᱛᱟᱨᱯᱚᱨᱮ ᱱᱚᱰᱮ ᱡᱚᱢ ᱦᱩᱭᱩᱜ ᱠᱟᱱᱟ, ᱱᱚᱰᱮ ᱜᱮ ᱜᱟᱹᱫᱷᱤᱭᱮᱱᱟᱹᱧ ᱦᱟᱸᱜ᱾ ᱪᱚᱞᱚ, ᱦᱚᱞᱟ ᱜᱟᱹᱫᱷᱤ ᱞᱮᱱᱟᱹᱧ ᱥᱮ ᱵᱟᱝ? ᱦᱤᱲᱤᱧ ᱟᱠᱟᱫᱟᱹᱧ᱾ ᱵᱟᱝ, ᱦᱚᱞᱟ ᱜᱟᱹᱫᱷᱤ ᱞᱮᱱ ᱜᱤᱭᱟᱹᱧ ᱛᱤᱠᱤᱱ ᱡᱚᱠᱷᱟ᱾ So vast yet so complete. It makes me feel so small. ଏବେ ଏଇ ସିଚୁଏସନ୍। ᱮᱠᱪᱩᱭᱮᱞ ᱨᱮ ᱩᱛᱩ ᱪᱮᱫ ᱤᱧ ᱞᱟᱹᱭ ᱟᱯᱮᱭᱟ, ᱜᱚᱝᱜᱷᱟ ᱟᱨ ᱩᱞ ᱟᱨ ᱥᱤᱢ ᱵᱤᱞᱤ ᱵᱷᱟᱡᱟ ᱟᱨ ᱟᱹᱞᱩ ᱵᱷᱟᱡᱟ ᱟᱨ ᱜᱚᱝᱜᱷᱟ ᱟᱨ ᱵᱮᱨᱮᱞ ᱩᱞ ᱠᱚ ᱩᱛᱩ ᱟᱠᱟᱫ ᱠᱚᱣᱟ᱾ ᱚᱱᱟ ᱟᱹᱰᱤ ᱥᱤᱵᱤᱞ ᱠᱚ ᱵᱩᱡᱷᱟᱹᱜ ᱠᱟᱱᱟ᱾ ᱟᱹᱰᱤ ᱫᱤᱱ ᱯᱚᱨᱮ ᱟᱞᱮ ᱥᱮᱫ ᱢᱟ ᱜᱚᱝᱜᱷᱟ ᱥᱚᱠᱛᱚ ᱠᱚ ᱧᱟᱢᱚᱜᱼᱟ, ᱟᱫᱚ ᱠᱤᱱᱛᱩ ᱱᱚᱛᱮᱱ ᱠᱚ ᱜᱚᱝᱜᱷᱟ ᱪᱮ ᱚᱠᱟ ᱥᱮᱫ ᱨᱮᱱ ᱜᱚᱝᱜᱷᱟ ᱠᱟᱱᱟ? ᱱᱚᱛᱮᱱ ᱜᱚᱝᱜᱷᱟ ᱫᱚ ᱥᱤᱵᱤᱞ ᱧᱚᱜ ᱜᱮᱭᱟ᱾ ᱚᱠᱟ ᱦᱚᱸ ᱵᱟᱭ ᱞᱚᱠᱰᱟᱣᱩᱱᱚᱜ ᱠᱟᱱᱟ᱾ ଆସ, ଆସ, ସମସ୍ତେ ଫଟୋ ନେବା, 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 ସେଲ୍ଫି ନେବା। ମା ସେଲ୍ଫି। ᱧᱮᱞ ᱯᱮ, ᱧᱮᱞ ᱯᱮ ᱥᱮ ᱵᱟᱝ? ᱴᱷᱤᱠ᱾ ᱢᱮᱫ ᱡᱟᱹᱯᱤᱫ ᱠᱮᱜ ᱤᱧ ᱫᱚ᱾ ᱚᱠᱚᱭ ᱩᱱᱤ ᱢᱚᱰᱟᱨᱱ ᱰᱨᱮᱥ ᱟᱹᱜᱩ ᱠᱟᱜ ᱥᱩᱴ ᱠᱚ? ᱤᱧ ᱫᱚ ᱱᱮᱯᱟᱞᱤ ᱢᱮᱫ ᱡᱟᱹᱯᱤᱫ ᱤᱧ᱾ ᱫᱮᱞᱟ, ᱟᱵᱚᱣᱟᱜ ᱜᱟᱹᱰᱤ ᱧᱚᱜ ᱞᱟᱸᱫᱟᱭ ᱛᱟᱵᱚᱱ᱾ ᱟᱢ ᱫᱚ ᱦᱟᱱᱛᱮ ᱢᱟᱲᱟᱝ ᱨᱮ ᱫᱩᱲᱩᱵ ᱢᱮ᱾ ᱟᱨ ᱱᱮᱛᱟᱨ ᱫᱚ ᱥᱩᱴᱤᱝ ᱪᱟᱵᱟ ᱠᱟᱛᱮ ᱱᱟᱦᱟᱜ ᱞᱮ ᱨᱩᱣᱟᱹᱲ ᱠᱟᱱᱟᱞᱮ᱾ ᱢᱤᱫᱴᱟᱝ ᱜᱟᱹᱰᱤ ᱛᱮ, ᱟᱞᱮᱭᱟᱜ ᱢᱟ ᱨᱟᱹᱯᱩᱫ ᱨᱟᱹᱯᱩᱫ ᱜᱟᱹᱰᱤ ᱞᱮ ᱟᱹᱜᱩ ᱟᱠᱟᱫ, ᱤᱧ ᱟᱨ ᱫᱚᱥᱢᱟᱱ ᱟᱨ ᱤᱭᱟᱹ ᱢᱟ, ᱪᱤᱞᱤ, ᱥᱚᱧᱡᱩ ᱢᱟ᱾ ᱠᱷᱟᱹᱞᱤ ᱨᱟᱜᱮᱜᱼᱟᱭ ᱜᱟᱹᱰᱤ ᱛᱟᱞᱮ ᱫᱩᱲᱩᱵ ᱥᱚᱸᱜᱮ ᱜᱮ᱾ ᱪᱮᱫ ᱞᱮᱠᱟ ᱥᱟᱣᱩᱱᱰ ᱮᱜᱼᱟ ᱜᱟᱹᱰᱤ ᱛᱟᱞᱮ? ᱟᱹᱰᱤ ᱪᱮᱦᱨᱟ, ᱣᱟ, ᱣᱟ᱾ ᱞᱟᱸᱫᱟᱭᱟᱞᱮ᱾ ᱦᱳᱭ᱾ ᱟᱨ ᱟᱠᱚ ᱢᱤᱫᱴᱟᱝ ᱜᱟᱹᱰᱤ ᱛᱮ ᱱᱟᱦᱟᱜ ᱠᱚ ᱦᱮᱡ ᱟᱠᱟᱱᱟ ᱱᱩᱠᱩ᱾ ᱱᱚᱰᱮ ᱪᱮᱫᱟᱜ ᱫᱩᱲᱩᱵ ᱮᱱᱟ ᱵᱮᱱ? ᱞᱟᱸᱜᱟ ᱮᱱᱟᱞᱮ᱾ ᱞᱟᱸᱜᱟ ᱮᱱᱟ᱾ ᱱᱚᱰᱮ ᱟᱹᱠᱷ ᱨᱟᱥᱟ ᱧᱩ ᱞᱮ ᱦᱮᱡ ᱟᱠᱟᱱᱟ᱾ ᱱᱚᱰᱮ ᱟᱹᱠᱷ ᱨᱟᱥᱟ ᱧᱟᱢᱚᱜ ᱠᱟᱱᱟ᱾ ଯାଉନ ସେଠି ଯିବ, ଏଠି ନେଇକି ଯିବ। ᱦᱮᱸ᱾ ପାଖରୁ, ପାଖରୁ। ᱟᱹᱜᱩᱭ ᱢᱮ ᱛᱚ᱾ ᱮ, ᱨᱩᱠᱚ, ᱨᱩᱠᱚ᱾ ᱮ, ᱨᱩᱠᱚ, ᱨᱩᱠᱚ᱾ ᱮ, ᱨᱩᱠᱚ, ᱨᱩᱠᱚ᱾ ସମସ୍ତେ ଆଣିଛନ୍ତି। ᱱᱩᱠᱤᱱ ᱚᱠᱟ ᱨᱮᱠᱤᱱ ᱫᱩᱲᱩᱵ ᱟᱠᱟᱱᱟ ᱧᱮᱞ ᱢᱮ᱾ Thank you so much, thank you. ᱯᱩᱨᱟᱹ ᱨᱮᱭᱟᱲ ᱜᱮᱭᱟ, ᱫᱮ ᱪᱤᱭᱟᱨᱥ ᱯᱮ᱾ ସମସ୍ତେ ଆଣିଛନ୍ତି। ᱦᱚᱸ, ᱡᱚᱛᱚ ᱦᱚᱲ ᱠᱚ ᱟᱹᱜᱩ ᱦᱩᱭ ᱞᱮᱜᱮ, ᱛᱟᱨᱯᱚᱨᱮ ᱞᱮ ᱧᱩᱭᱟ ᱱᱟᱦᱟᱜ᱾ ᱢᱟᱲᱟᱝ ᱧᱩ ᱧᱚᱜ ᱞᱮᱜᱮ, ᱪᱮᱫ ᱞᱮᱠᱟ ᱵᱩᱡᱷᱟᱹᱜ ᱠᱟᱱᱟ? ᱦᱳᱭ, ᱚᱱᱟ ᱦᱚᱨ ᱫᱷᱟᱨᱮ ᱨᱮᱞᱮ ᱫᱩᱲᱩᱵ ᱟᱠᱟᱱᱟ ᱟᱨ ᱞᱮ ᱧᱩᱭᱮᱫᱼᱟ ᱱᱟᱦᱟᱜ᱾ ᱦᱮᱸᱫᱮ ᱜᱮ ᱯᱟᱞᱮᱫ ᱦᱤᱡᱩᱜ ᱠᱟᱱᱟ᱾ ᱯᱷᱳᱴᱳ, ᱯᱷᱳᱴᱳ ᱞᱟᱹᱜᱤᱫ᱾ ᱪᱚᱞᱚ, ᱪᱤᱭᱟᱨᱥ, ᱪᱤᱭᱟᱨᱥ, ᱪᱤᱭᱟᱨᱥ᱾ ᱚᱠᱟᱭᱮᱱᱟᱭᱟ? ᱩᱱᱤ ᱫᱚ ᱵᱟᱠᱚ ᱮᱢᱟᱭ ᱠᱟᱱᱟ᱾ ᱤᱧᱟᱹᱜ ᱡᱩᱞ ᱠᱚ ᱚᱰᱚᱠᱚᱜ ᱠᱟᱱᱟ᱾ ᱴᱷᱤᱠ ᱥᱟᱭᱤᱡ ᱨᱮ ᱨᱚᱠᱚᱢ ᱢᱟᱨᱵᱤ ᱫᱚ᱾ ᱦᱚᱸ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ତୋର କିଛି ଅଲଗା। ᱢᱟ ᱞᱚᱜᱚᱱ ᱧᱩ ᱥᱟᱱᱟᱧ ᱠᱟᱱᱟ᱾ ᱱᱩᱠᱩ ᱮᱱᱟᱝ ᱠᱷᱚᱱ ᱠᱚ ᱯᱷᱳᱴᱳᱭᱮᱫᱼᱟ᱾ ᱛᱚ ᱪᱮᱫ ᱞᱮᱠᱟ ᱵᱩᱡᱷᱟᱹᱜᱼᱟ ᱯᱩᱲᱤᱭᱟᱹ ᱴᱟᱠᱟ ᱮᱢ ᱠᱟᱛᱮ ᱟᱹᱠᱷ ᱨᱟᱥᱟ ᱵᱚᱱ ᱧᱩᱭᱟ? ᱵᱮᱥ ᱜᱮ᱾ ᱟᱹᱰᱤ ᱨᱮᱭᱟᱲ ᱨᱮ ᱟᱹᱰᱤ ᱪᱮᱦᱨᱟ᱾ ᱵᱚᱰᱚᱡ ᱦᱟᱺᱰᱤ ᱠᱟᱱᱟ ᱟᱨᱦᱚᱸ ᱚᱱᱟ ᱪᱮᱦᱨᱟ᱾ ᱮᱠᱪᱩᱭᱮᱞᱤ ᱫᱚᱥᱢᱚᱱ ᱫᱚ ᱤᱧᱟᱹᱜ ᱚᱠᱟ ᱵᱷᱤᱰᱤᱭᱳ ᱨᱮᱦᱚᱸ ᱵᱟᱭ ᱛᱟᱦᱮᱸ ᱞᱮᱱᱟ, ᱚᱱᱟ ᱠᱷᱟᱹᱛᱤᱨ ᱤᱧ ᱱᱚᱣᱟ ᱵᱷᱤᱰᱤᱭᱳ ᱨᱮ ᱟᱡᱟᱜ ᱤᱱᱴᱨᱳᱰᱟᱠᱥᱚᱱ ᱮᱢ ᱦᱚᱸᱧ ᱦᱤᱲᱤᱧ ᱞᱮᱫᱼᱟ᱾ ᱥᱳ ᱱᱩᱭ ᱜᱮ ᱫᱚᱥᱢᱚᱱ ᱦᱟᱸᱥᱫᱟ, ᱥᱤᱝᱜᱟᱨ, ᱦᱤᱨᱳ ᱟᱨ ᱟᱨᱦᱚᱸ ᱟᱹᱰᱤᱜᱟᱱ, ᱞᱟᱹᱭ ᱞᱮᱠᱷᱟᱱ ᱵᱟᱭ ᱪᱟᱵᱟᱜ ᱩᱱᱟᱹᱜ ᱯᱚᱯᱩᱞᱟᱨ ᱢᱚᱛᱞᱚᱵ ᱠᱚᱲᱟ ᱠᱟᱱᱟᱭ᱾ ᱥᱳ ᱱᱩᱭᱟᱜ ᱠᱤᱪᱷᱩ ᱜᱟᱱ ᱵᱷᱤᱰᱤᱭᱳ ᱯᱷᱩᱴᱮᱡᱽ ᱧᱮᱞ ᱧᱚᱜ ᱯᱮ, ᱛᱟᱨᱯᱚᱨᱮ ᱴᱷᱤᱠᱟᱹᱭᱟ ᱡᱮ ᱱᱩᱭ ᱫᱚ ᱚᱠᱚᱭ ᱠᱟᱱᱟᱭ᱾ ᱞᱩᱸᱜᱤ ᱯᱟᱹᱧᱪᱤ ᱵᱟᱸᱫᱮ ᱠᱩᱲᱤ ᱢᱚᱡᱽ ᱮᱢ ᱧᱮᱞᱚᱜᱼᱟ, ᱥᱩᱫᱷᱤᱨᱮ ᱢᱟᱹᱞᱤ ᱵᱟᱦᱟ᱾ ᱩᱥᱩᱞ ᱥᱮᱬᱟ ᱥᱮᱱᱰᱮᱞ ᱦᱚᱨᱚᱜ ᱠᱟᱛᱮ ᱢᱚᱡᱽ ᱮᱢ ᱛᱟᱲᱟᱢᱟ᱾ ᱛᱮᱨᱟ ᱠᱚᱭᱚᱜ ᱢᱩᱞᱩᱡ ᱞᱟᱱᱟ᱾ ᱚᱠᱚᱭ ᱜᱚᱜᱚ ᱵᱟᱵᱟ ᱟᱢ ᱠᱤᱱ ᱡᱟᱱᱟᱢ ᱞᱮᱫ ᱢᱮ᱾ ᱠᱩᱲᱤ ᱢᱚᱡᱽ ᱮᱢ ᱧᱮᱞᱚᱜᱼᱟ, ᱥᱩᱫᱷᱤᱨᱮ ᱢᱟᱹᱞᱤ ᱵᱟᱦᱟ᱾ ᱥᱳ, ᱱᱩᱭ ᱜᱮ ᱫᱚᱥᱢᱚᱱᱛ ᱦᱟᱸᱥᱫᱟ, ᱡᱟᱦᱟᱸᱭ ᱠᱤ ᱡᱟᱦᱟᱸᱭᱟᱜ ᱵᱷᱤᱰᱤᱭᱳ ᱟᱯᱮ ᱣᱟᱴᱥᱮᱯ ᱥᱴᱮᱴᱟᱥ ᱟᱨ ᱤᱱᱥᱴᱟ ᱨᱮ ᱥᱴᱮᱴᱟᱥ ᱨᱮᱯᱮ ᱫᱚᱦᱚ ᱞᱮᱜᱼᱟ, ᱟᱨ ᱚᱠᱚᱭ ᱠᱚ ᱵᱟᱯᱮ ᱫᱚᱦᱚ ᱞᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱯᱮ᱾ ᱛᱮᱦᱮᱧ ᱯᱮ ᱫᱷᱚᱨᱚ ᱵᱟᱯᱮ ᱵᱟᱲᱟᱭ ᱞᱮᱜᱼᱟ ᱱᱩᱭ ᱚᱠᱚᱭ ᱠᱟᱱ ᱛᱟᱦᱮᱸᱫ ᱢᱮᱱᱛᱮ, ᱥᱳ ᱯᱞᱤᱡᱽ ᱠᱚᱢᱮᱱᱴ ᱢᱤ᱾ ᱟᱢ ᱞᱟᱹᱜᱤᱫ ᱱᱮᱱ ᱡᱤᱵᱚᱱ ᱞᱤᱴᱤᱯ ᱞᱤᱴᱤᱯ ᱮᱱ, ᱠᱟᱡᱤ ᱮᱢᱮ ᱜᱮ ᱥᱩᱠᱩᱱ ᱡᱤᱵᱚᱱ ᱵᱚᱨᱚᱭ ᱛᱟᱱ᱾ ᱤᱧ ᱞᱟᱹᱭᱟ, ᱡᱚᱠᱷᱚᱱ ᱥᱩᱴᱤᱝ ᱠᱚ ᱵᱟᱹᱧ ᱧᱟᱢᱟ, ᱤᱧ ᱦᱚᱸ ᱱᱚᱝᱠᱟᱧ ᱵᱤᱡᱽᱱᱮᱥᱟ᱾ ᱦᱮᱸ, ᱫᱚᱠᱟᱱᱮᱢ ᱠᱷᱩᱞᱟᱹᱭᱟ? ᱴᱷᱤᱠ ᱜᱮᱭᱟ, ᱟᱞᱮ ᱫᱚ ᱯᱷᱨᱤ ᱛᱮ ᱮᱢᱟ ᱞᱮᱢ᱾ ᱫᱚᱠᱟᱱ, ᱡᱤᱞ ᱫᱚᱠᱟᱱ᱾ ᱟᱞᱮ ᱫᱚ ᱯᱷᱨᱤ ᱛᱮ ᱮᱢᱟ ᱞᱮᱢ, ᱦᱳᱭ᱾ ᱮᱱᱟᱝ ᱤᱧ ᱡᱷᱚᱱᱟ ᱞᱮᱠᱟ ᱡᱷᱚᱱᱟ ᱦᱟᱺᱰᱤ ᱫᱚᱠᱟᱱ ᱠᱷᱩᱞᱟᱹᱣ ᱤᱧ ᱚᱸᱰᱮ ᱪᱟᱠᱷᱱᱟ ᱵᱟᱜᱟᱱ ᱨᱮ᱾ ᱵᱟᱲᱷᱤᱭᱟ ᱦᱮ ᱟᱭᱰᱤᱭᱟ᱾ ᱱᱩᱭ ᱧᱮᱞ ᱯᱮ ᱪᱤᱠᱟᱹᱜ ᱠᱟᱱᱟ ᱠᱤᱱ᱾ ᱫᱟᱭᱟ ᱜᱮ ᱧᱮᱞᱚᱜ ᱠᱟᱱᱟ, ᱠᱟᱹᱢᱤ ᱪᱟᱞᱟᱣ ᱞᱮᱱᱟᱭ᱾ ᱠᱟᱹᱢᱤ ᱪᱟᱞᱟᱣ ᱞᱮᱱᱟᱹᱧ ᱟᱨ ᱠᱟᱹᱢᱤ ᱪᱟᱵᱟ ᱠᱟᱛᱮ ᱱᱚᱰᱮ ᱫᱩᱲᱩᱵ ᱟᱠᱟᱱᱟᱹᱧ ᱵᱚᱥ ᱛᱟᱺᱜᱤ ᱛᱟᱺᱜᱤ᱾ ᱵᱟᱥ ᱛᱤᱨᱮ ᱦᱤᱡᱩᱜ ᱠᱟᱱᱟ? ᱪᱟᱞᱟᱜ᱾ ᱞᱚᱜᱚᱱ ᱪᱟᱞᱟᱣ ᱥᱮ, ᱯᱷᱳᱴᱳ ᱛᱩᱞᱟᱹᱣ ᱵᱟᱭ ᱫᱟᱲᱮᱭᱟᱜ ᱠᱟᱱᱟ᱾ ᱪᱟᱞᱟᱜ᱾ ᱟᱨ ᱱᱤᱛᱚᱝ ᱫᱚ ᱟᱸᱠ ᱨᱟᱥᱟ ᱧᱩ ᱠᱟᱛᱮ ᱥᱮᱱᱚᱜ ᱠᱟᱱᱟᱞᱮ᱾ ᱨᱟᱡᱮᱱᱫᱨᱚ ᱵᱟᱹᱜᱤᱭᱟᱞᱮ ᱠᱟᱱᱟᱭ᱾ ᱱᱩᱜᱼᱩ ᱱᱩᱭ ᱨᱟᱡᱮᱱᱫᱨᱚ᱾ ᱟᱨ ᱟᱞᱮᱭᱟᱜ ᱜᱟᱹᱰᱤ ᱢᱟ ᱨᱟᱜᱮᱜᱼᱟᱭ᱾ ᱵᱚᱫᱚᱞᱟᱵᱚᱱ ᱜᱟᱹᱰᱤ᱾ ᱪᱚᱞᱚ, ᱪᱚᱞᱚ, ᱫᱩᱲᱩᱵ ᱢᱮ᱾ ᱚ, ᱤᱧ ᱜᱤᱧ ᱫᱩᱲᱩᱵᱼᱟ ᱦᱟᱯᱮ᱾ ᱡᱚᱦᱟᱨ ᱜᱮ᱾ ᱛᱚ, ᱯᱷᱟᱭᱱᱟᱞᱤ ᱨᱩᱢ ᱞᱮ ᱥᱮᱴᱮᱨᱮᱱᱟ ᱦᱟᱸᱜ᱾ ᱠᱚᱥᱴᱚ ᱢᱚᱥᱴᱚ ᱛᱮ᱾ ᱯᱳᱥᱴ ᱯᱨᱚᱰᱟᱠᱥᱚᱱ ᱤᱭᱟᱹ ᱠᱟᱱᱟ᱾ ᱚᱠᱚᱭ? ᱥᱚᱧᱡᱚᱭ ᱯᱷᱤᱞᱢ ᱯᱳᱥᱴ ᱯᱨᱚᱰᱟᱠᱥᱚᱱ ᱚᱯᱷᱤᱥ ᱠᱟᱱᱟ᱾ ᱦᱟᱴ᱾ ᱦᱳᱭ, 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 ᱦᱳᱭ᱾ Post production. ᱟᱯᱮ ᱡᱚᱛᱚ ᱦᱚᱲ ᱯᱮ ᱵᱷᱟᱹᱵᱤᱭᱮᱫᱼᱟ ᱥᱮ ᱱᱚᱣᱟ ᱵᱟᱥ ᱪᱮᱛᱟᱱ ᱨᱮ ᱫᱩᱲᱩᱵ ᱠᱟᱛᱮ ᱤᱧ ᱫᱚ ᱚᱠᱟᱛᱤᱧ ᱥᱮᱱᱚᱜ ᱠᱟᱱᱟ? ᱥᱳ, ᱚᱱᱟ ᱵᱟᱲᱟᱭ ᱵᱟᱠᱷᱨᱟ ᱫᱚ ᱱᱮᱠᱥᱴ ᱵᱷᱤᱰᱤᱭᱳ ᱧᱮᱞ ᱯᱟᱲᱟᱣ ᱟᱯᱮᱭᱟ᱾ ᱟᱹᱰᱤ ᱢᱟᱨᱟᱝ ᱥᱴᱳᱨᱤ ᱢᱮᱱᱟᱜᱼᱟ, adventures journey of coming vlog. So, please ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱟᱨ ᱦᱤᱡᱩᱜ ᱠᱟᱱ ᱵᱷᱤᱰᱤᱭᱳ ᱱᱤᱦᱟᱹᱛ ᱱᱟᱜ ᱧᱮᱞ ᱯᱮ᱾ ᱟᱨ ᱫᱷᱚᱨᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱟᱯᱠᱟᱢᱤᱝ ᱵᱷᱤᱰᱤᱭᱳ ᱛᱟᱺᱜᱤ ᱨᱮ ᱛᱟᱦᱮᱱ ᱯᱮ᱾ ᱢᱟ ᱛᱚᱵᱮ ᱠᱷᱟᱱ ᱡᱚᱦᱟᱨ ᱜᱮ᱾